ᱥᱟᱱᱟᱢ ᱠᱚ ᱡᱚᱦᱟᱨ᱾ ᱥᱟᱞᱢᱟ ᱢᱤᱰᱤᱭᱟ ᱯᱨᱳᱜᱨᱟᱢ ᱨᱮ ᱞᱤᱧ ᱫᱮᱠᱷᱟᱣ ᱟᱯᱮ ᱠᱟᱱᱟ᱾ ᱟᱨ ᱱᱤᱛᱚᱜ ᱢᱟ ᱱᱟᱦᱟᱜ ᱴᱨᱮᱱᱰᱤᱝ ᱪᱟᱹᱞᱩ ᱟᱠᱟᱱᱟ ᱪᱮ, ᱱᱚᱣᱟ ᱡᱟᱭᱜᱟ ᱨᱮᱫᱚ ᱟᱵᱚᱭᱤᱡ ᱛᱟᱵᱚ ᱥᱤᱝᱜᱟᱨ ᱱᱟᱦᱟᱜ ᱱᱤᱨᱢᱚᱞ ᱠᱤᱥᱠᱩ, ᱩᱱᱤ ᱤᱡ ᱵᱟᱲᱟᱭ ᱛᱟᱦᱮᱱᱟ ᱱᱚᱰᱮ᱾ ᱱᱚᱣᱟ ᱤᱭᱟᱹ ᱨᱮ, ᱱᱚᱣᱟ ᱱᱚᱰᱮ ᱤᱡ ᱛᱟᱦᱮᱱᱟᱭ᱾ ᱱᱤᱛᱚᱜ ᱱᱚᱣᱟ ᱟᱡ ᱱᱚᱰᱮ ᱵᱟᱹᱱᱩᱜ ᱮ ᱛᱮ, ᱱᱚᱣᱟ ᱮᱨᱤᱭᱟ ᱨᱮ ᱫᱟᱜ ᱠᱚᱦᱚᱸ ᱨᱚᱦᱚᱲ ᱪᱟᱵᱟᱭᱮᱱᱟ ᱟᱨ ᱫᱟᱜ ᱠᱚ ᱵᱟᱹᱱᱩᱜᱼᱟ᱾ ᱛᱚ ᱱᱚᱛᱮ ᱨᱮ ᱤᱡ ᱛᱟᱦᱮᱱᱟᱭ᱾ ᱟᱨ ᱚᱠᱚᱭ ᱱᱟᱦᱟᱜ ᱢᱟᱥᱮ? ᱟᱵᱚᱭᱤᱡ ᱡᱟᱦᱟᱸᱭ ᱥᱤᱝᱜᱟᱨ ᱛᱟᱵᱚ, ᱢᱟᱱᱮ ᱥᱟᱱᱛᱟᱲ ᱨᱤᱱᱤᱡ, ᱢᱟᱱᱮ ᱵᱷᱚᱭᱮᱥ ᱠᱩᱭᱤᱱ ᱥᱤᱝᱜᱟᱨ ᱛᱟᱵᱚ, ᱡᱟᱦᱟᱸᱭ ᱱᱟᱦᱟᱜ ᱥᱟᱠᱟᱢ ᱚᱲᱮᱡ ᱛᱟᱭ ᱪᱟᱹᱞᱩ ᱟᱠᱟᱱᱟ, ᱩᱱᱤ ᱱᱚᱰᱮ ᱤᱡ ᱛᱟᱦᱮᱱᱟ᱾ ᱟᱨ ᱱᱚᱣᱟ ᱤᱡ ᱫᱚ ᱟᱹᱰᱤ ᱱᱟᱯᱟᱭ ᱱᱚᱰᱮ ᱥᱚᱸᱫᱷᱟᱲ ᱜᱮ ᱥᱚ ᱛᱟᱦᱮᱸᱫ ᱩᱱ ᱡᱚᱦᱚᱜ᱾ ᱟᱫᱚ ᱱᱤᱛᱚᱜ ᱵᱟᱹᱱᱩᱜ ᱮᱭᱟ, ᱵᱟᱹᱱᱩᱜ ᱤᱫᱤ ᱛᱮ ᱱᱚᱣᱟ ᱰᱷᱚᱰᱟ ᱠᱚᱨᱮ ᱡᱟᱦᱟᱸ ᱫᱟᱜ ᱠᱚ ᱛᱟᱦᱮᱸ ᱠᱟᱱᱟ, ᱚᱱᱟ ᱫᱟᱜ ᱠᱚᱦᱚᱸ ᱥᱟᱱᱟᱢ ᱫᱟᱜ ᱠᱚ ᱨᱚᱦᱚᱲ ᱪᱟᱵᱟᱭᱮᱱᱟ᱾ ᱟᱨ ᱚᱱᱟ ᱤᱡ ᱛᱟᱭ ᱛᱟᱦᱮᱸ ᱧᱚᱜ ᱠᱟᱱ ᱜᱮᱭᱟ, ᱨᱚᱦᱚᱲ ᱵᱟᱝ ᱞᱮᱱᱟ᱾ ᱚᱱᱟ ᱤᱡ ᱫᱚ ᱟᱫᱚ ᱨᱚᱦᱚᱲ ᱞᱮᱱᱟ, ᱛᱟᱨᱯᱚᱨᱮ ᱛᱟᱞᱟᱨᱮ ᱫᱟᱜ ᱠᱮᱫ ᱠᱷᱟᱱᱮ, ᱢᱟᱱᱮ ᱟᱹᱰᱤ ᱫᱤᱱᱟᱜ ᱤᱡ ᱫᱚ ᱚᱱᱟ, ᱢᱟᱱᱮ ᱛᱤᱱᱟᱹᱜ ᱱᱚᱜᱼᱚᱭ ᱚᱱᱟ ᱚᱵᱫᱟ ᱫᱚ ᱱᱚᱰᱮ ᱟᱡ ᱫᱚ ᱥᱮᱨᱮᱧ ᱫᱚ ᱯᱟᱞᱮ ᱫᱚ ᱵᱟᱭ ᱮᱦᱚᱵ ᱞᱟᱜᱼᱟ᱾ ᱟᱫᱚ ᱩᱱ ᱡᱚᱦᱚᱜ ᱫᱚ ᱢᱟᱱᱮ ᱡᱟ ᱦᱳᱠ ᱜᱤᱫᱽᱨᱟᱹ ᱫᱷᱟᱨᱟᱭ ᱛᱟᱦᱮᱸ ᱠᱟᱱᱟ ᱤᱱᱠᱟᱹ᱾ ᱩᱱ ᱡᱚᱦᱚᱜ ᱟᱨ ᱱᱚᱝᱠᱟ ᱛᱟᱞᱟ ᱛᱟᱞᱟ ᱠᱚᱨᱮ ᱡᱟᱶᱟᱭ ᱚᱲᱟᱜ ᱠᱷᱚᱱ ᱦᱤᱡᱩᱜ ᱡᱚᱦᱚᱜ ᱱᱚᱣᱟ ᱵᱟᱹᱫᱽ ᱨᱮ ᱤᱡ ᱛᱟᱦᱮᱱᱟ, ᱱᱚᱜᱼᱚ ᱱᱚᱣᱟ ᱠᱚᱨᱮ, ᱱᱚᱣᱟ ᱠᱚᱨᱮ ᱤᱡ ᱛᱟᱦᱮᱱᱟ ᱱᱤᱨᱢᱚᱞᱟ ᱠᱤᱥᱠᱩ᱾ ᱟᱨ ᱱᱚᱣᱟ ᱤᱡ ᱛᱮ ᱱᱚᱣᱟ ᱢᱟᱱᱮ ᱵᱩᱨᱩ ᱫᱷᱟᱨᱮ ᱠᱚ ᱱᱚᱣᱟ ᱠᱚ ᱟᱹᱰᱤ ᱥᱚᱸᱫᱷᱟᱲ ᱥᱚ ᱛᱟᱦᱮᱱ᱾ ᱟᱫᱚ ᱪᱮᱠᱟᱛᱮ ᱟᱡ ᱢᱤᱫᱴᱤᱡ ᱤᱭᱟᱹ ᱢᱟᱱᱮ ᱥᱯᱮᱥᱟᱞ ᱢᱟᱱᱮ ᱢᱤᱫᱴᱤᱡ ᱤᱭᱟᱹ ᱫᱷᱟᱨᱟ ᱯᱷᱮᱢᱟᱥ ᱫᱷᱟᱨᱟ ᱦᱚᱲ ᱠᱟᱱᱟᱭ, ᱥᱮᱞᱤᱵᱨᱤᱴᱤ ᱠᱟᱱᱟᱭ, ᱦᱮᱸ ᱥᱮ, ᱯᱚᱯᱩᱞᱟᱨ ᱦᱚᱲ ᱠᱟᱱᱟᱭ᱾ ᱮᱱᱠᱷᱟᱱ ᱩᱱᱤᱭᱟᱜ ᱪᱮᱫ ᱥᱟᱠᱟᱢ ᱚᱲᱮᱡ ᱠᱚ ᱪᱮᱫ ᱠᱚ ᱪᱟᱹᱞᱩ ᱟᱠᱟᱱᱟ, ᱚᱱᱟ ᱠᱚᱢᱟ ᱪᱟᱹᱞᱩ ᱟᱠᱟᱱ ᱜᱮᱭᱟ᱾ ᱟᱨ ᱤᱧ ᱢᱮᱱᱟ ᱟᱡᱟᱜ ᱵᱤᱥᱚᱭ ᱤᱧ ᱵᱟᱭ ᱚᱰᱚᱠ ᱥᱟᱱᱟᱧᱟ ᱦᱩᱱᱟᱹᱝ ᱦᱚᱲ ᱠᱚᱣᱟᱜ ᱵᱤᱥᱚᱭ ᱠᱚᱫᱚ᱾ ᱟᱫᱚᱧ ᱢᱮᱱᱟ ᱦᱚᱲ ᱠᱚ ᱚᱰᱚᱠᱮᱜᱼᱟ, ᱮᱱᱠᱷᱟᱱ ᱥᱮᱢ ᱠᱮᱥ ᱜᱮ ᱟᱹᱰᱤ ᱡᱳᱨ ᱠᱚ ᱚᱰᱚᱠᱮᱜᱼᱟ᱾ ᱤᱧ ᱢᱮᱱᱟ ᱱᱟᱣᱟ ᱫᱷᱟᱨᱟ ᱠᱤᱪᱷᱩ ᱪᱮᱯᱴᱟᱨ ᱚᱰᱚᱠ ᱦᱩᱭᱩᱜᱼᱟ᱾ ᱟᱵᱚᱣᱟᱜ ᱥᱟᱞᱢᱟ ᱢᱤᱰᱤᱭᱟ ᱨᱮᱫᱚ ᱚᱱᱠᱟᱱᱟᱜ ᱜᱮ ᱚᱰᱚᱠᱚᱜᱼᱟ᱾ ᱱᱚᱰᱮ ᱫᱚ ᱱᱤᱨᱢᱚᱞᱟ ᱤᱡ ᱛᱟᱦᱮᱱ, ᱩᱭᱦᱟᱹᱨ ᱠᱮᱜᱼᱟ ᱯᱮ, ᱢᱟ ᱧᱮᱞ ᱤᱫᱤ ᱠᱟᱜ ᱯᱮ ᱛᱟᱵᱚ ᱵᱚᱭᱦᱟ ᱠᱚ᱾ ᱟᱨ ᱢᱤᱫᱴᱤᱡ ᱵᱟᱨᱭᱟ ᱡᱩᱫᱤ ᱨᱚᱦᱚᱲᱟᱜ ᱱᱚᱣᱟ ᱠᱚᱨᱮ ᱚᱠᱟ ᱠᱚᱨᱮ ᱛᱟᱦᱮᱱᱟ, ᱮᱱᱠᱷᱟᱱ ᱚᱱᱟ ᱠᱚᱦᱚᱸ ᱱᱟᱜ ᱧᱮᱞ ᱧᱟᱢᱚᱜᱼᱟ, ᱦᱮᱸ ᱥᱮ᱾ ᱟᱫᱚ ᱥᱟᱱᱟᱢ ᱟᱹᱛᱩ ᱪᱟᱵᱟ ᱠᱮᱜᱼᱟ ᱪᱮ? ᱱᱚᱛᱮ ᱨᱮ ᱯᱟᱞᱮ ᱢᱤᱫᱴᱤᱡ ᱢᱮᱱᱟᱜᱼᱟ᱾ ᱟᱫᱚ ᱡᱟᱦᱟᱸ ᱠᱚᱨᱮ ᱜᱮ ᱤᱡ ᱟᱠᱟᱫᱼᱟᱭ, ᱡᱟᱦᱟᱸ ᱚᱱᱟ ᱠᱚᱫᱚ ᱠᱮᱴᱮᱡ ᱫᱷᱟᱨᱟ ᱜᱮ ᱛᱟᱦᱮᱸ ᱠᱟᱱᱟ, ᱢᱟᱱᱮ ᱠᱳᱣᱟᱞᱤᱴᱤ ᱤᱡ ᱠᱟᱱ ᱛᱟᱦᱮᱸᱱᱟ ᱪᱮ᱾ ᱟᱫᱚ ᱯᱨᱚᱵᱞᱮᱢ ᱪᱮᱫ ᱦᱩᱭᱱᱟ, ᱱᱚᱣᱟ ᱵᱤᱥᱚᱭ ᱠᱚᱫᱚ ᱤᱧ ᱫᱚ ᱵᱟᱹᱧ ᱚᱰᱚᱠᱟ ᱦᱩᱱᱟᱹᱝ᱾ ᱱᱚᱣᱟ ᱟᱨᱮ ᱥᱟᱞᱢᱟ ᱢᱤᱰᱤᱭᱟ ᱨᱮ ᱪᱮᱫ ᱱᱚᱣᱟ ᱢᱤᱫᱴᱤᱡ ᱪᱮᱯᱴᱟᱨ ᱫᱚᱨᱠᱟᱨ᱾ ᱡᱟᱦᱟᱱᱟᱜ ᱜᱮ ᱢᱤᱫᱴᱤᱡ ᱴᱚᱯᱤᱠ ᱫᱚᱨᱠᱟᱨ, ᱪᱮᱫ ᱛᱮᱦᱮᱧ ᱨᱟᱠᱟᱵ ᱦᱩᱭᱩᱜᱼᱟ᱾ ᱮᱱᱠᱷᱟᱱ ᱩᱭᱦᱟᱹᱨ ᱠᱮᱫ ᱟᱹᱧ ᱱᱚᱣᱟ ᱪᱮᱯᱴᱟᱨ᱾ ᱟᱨ ᱱᱚᱣᱟ ᱥᱟᱞᱢᱟ ᱢᱤᱰᱤᱭᱟ ᱫᱚ ᱱᱮ ᱱᱮᱛᱟᱨ ᱜᱮ ᱮᱦᱚᱵ ᱟᱠᱟᱱᱟ ᱛᱚ, ᱱᱚᱣᱟ ᱫᱚ ᱱᱚᱝᱠᱟᱭᱮᱱᱟ ᱪᱮ, ᱟᱵᱚᱭᱤᱡ ᱢᱮᱰᱟᱢ ᱛᱟᱵᱚ ᱱᱟᱦᱟᱜ ᱥᱟᱞᱢᱟ ᱟᱨ ᱢᱤᱫᱴᱤᱡ ᱢᱤᱰᱤᱭᱟ ᱠᱚᱲᱟ ᱱᱟᱦᱟᱜ ᱪᱷᱳᱴᱳ, ᱪᱷᱳᱴᱨᱟᱭ᱾ ᱟᱵᱚᱭᱤᱡ ᱢᱤᱰᱤᱭᱟ ᱠᱚᱲᱟ ᱱᱟᱦᱟᱜ ᱪᱷᱳᱴᱳ ᱱᱟᱦᱟᱜ, ᱪᱷᱳᱴᱳ, ᱡᱟᱦᱟᱸᱭ ᱪᱷᱳᱴᱨᱟᱭ, ᱦᱮᱸ ᱪᱮ? ᱪᱷᱳᱴᱳ, ᱪᱷᱳᱴᱨᱟᱭ, ᱪᱷᱳᱴᱨᱟᱢ, ᱪᱷᱳᱴᱩ, ᱪᱷᱚᱴ, ᱪᱷᱳᱴᱟᱭ ᱴᱷᱚ, ᱡᱟᱦᱟᱸᱭ ᱜᱮ ᱪᱷᱚᱴ, ᱯᱷᱚᱴ, ᱡᱟᱦᱟᱸᱭ ᱜᱮ ᱱᱟᱦᱟᱜ᱾ ᱩᱱᱤ ᱢᱤᱰᱤᱭᱟ ᱠᱚᱲᱟ ᱟᱨ ᱥᱟᱞᱢᱟ ᱡᱟᱦᱟᱸ ᱦᱤᱞᱳᱜ ᱠᱷᱚᱱ ᱯᱷᱳᱱ ᱱᱚᱢᱵᱚᱨ ᱠᱤᱱ ᱮᱯᱮᱢᱮᱱᱟ, ᱧᱟᱯᱟᱢ ᱠᱤᱱᱟ ᱠᱤᱱ, ᱦᱮᱸ ᱪᱮ? ᱤᱱᱟᱹ ᱦᱤᱞᱳᱜ ᱠᱷᱚᱱ ᱱᱚᱣᱟ ᱥᱚᱞᱢᱟ ᱟᱨ ᱪᱷᱚᱴ, ᱡᱟᱦᱟᱸ ᱪᱷᱚᱴᱨᱟᱭ ᱱᱟᱦᱟᱜ ᱢᱤᱰᱤᱭᱟ ᱵᱟᱞᱟ, ᱚᱱᱟ ᱦᱤᱞᱳᱜ ᱠᱷᱚᱱ ᱱᱚᱣᱟ ᱪᱮᱱᱮᱞ ᱫᱚᱵᱚ ᱠᱚᱨᱟᱣ ᱠᱮᱫ, ᱟᱹᱠᱤᱱᱟᱜ ᱵᱟᱨ ᱦᱚᱲᱟᱜ ᱧᱩᱛᱩᱢ ᱛᱟᱦᱮᱱ ᱢᱟ ᱢᱮᱱᱛᱮ, ᱱᱚᱣᱟ ᱫᱚ ᱥᱟᱞᱢᱟ ᱢᱤᱰᱤᱭᱟ ᱢᱮᱱᱛᱮ, ᱦᱮᱸ ᱪᱮ? ᱟᱫᱚ ᱱᱚᱣᱟ ᱢᱮᱱ ᱠᱟᱛᱷᱟ ᱪᱮᱫ ᱦᱩᱭᱱᱟ ᱪᱮ? ᱱᱩᱭ ᱱᱤᱨᱢᱚᱞᱟ ᱛᱟᱵᱚ, ᱱᱤᱨᱢᱚᱞᱟ ᱡᱟᱦᱟᱸᱭ ᱱᱟᱦᱟᱜ ᱛᱟᱵᱚ ᱥᱤᱝᱜᱟᱨ, ᱦᱮᱸ ᱪᱮ? ᱩᱱᱤᱭᱟᱜ ᱥᱟᱠᱟᱢ ᱚᱲᱮᱡ ᱪᱟᱹᱞᱩ ᱟᱠᱟᱱᱟ ᱠᱚ ᱢᱮᱱᱮᱫᱼᱟ, ᱡᱟᱦᱟᱸ ᱜᱮ ᱥᱟᱹᱨᱤ ᱪᱮ ᱠᱷᱟᱹᱞᱤ, ᱦᱮᱸ ᱪᱮ? ᱟᱫᱚ ᱱᱚᱣᱟ ᱥᱟᱠᱟᱢ ᱚᱲᱮᱡ ᱡᱟᱦᱟᱸ ᱪᱟᱹᱞᱩ ᱟᱠᱟᱱᱟ ᱪᱮ, ᱚᱱᱟ ᱥᱟᱠᱟᱢ ᱚᱲᱮᱡ ᱨᱮᱱᱟᱜ ᱢᱟᱱᱮ ᱚᱱᱟ ᱠᱷᱚᱵᱚᱨ ᱟᱸᱡᱚᱢ ᱛᱮ ᱚᱸᱰᱮ ᱢᱟ ᱥᱟᱠᱟᱢ ᱚᱲᱮᱡ ᱪᱟᱹᱞᱩ ᱞᱮᱱᱟ, ᱟᱨ ᱱᱚᱛᱮ ᱨᱮ ᱤᱧᱟᱹᱜ ᱰᱮᱠᱮ ᱚᱲᱮᱡ ᱮᱱᱟ ᱛᱤᱧ᱾ ᱢᱟᱱᱮ ᱰᱮᱠᱮ ᱚᱲᱮᱡ ᱮᱱᱟ ᱢᱟᱱᱮ ᱫᱚ ᱥᱟᱠᱟᱢ ᱚᱲᱮᱡ ᱥᱟᱶᱛᱮ ᱰᱮᱠᱮ ᱯᱷᱟᱴᱟᱣ ᱩᱛᱟᱹᱨ ᱮᱱᱟ᱾ ᱮᱱᱠᱷᱟᱱ ᱰᱮᱠᱮ ᱯᱷᱟᱴᱟᱜ ᱠᱷᱟᱱ ᱢᱟ ᱟᱯᱱᱟᱨᱮᱢ ᱵᱮᱨᱮᱫ ᱜᱮᱭᱟ, ᱦᱮᱸ ᱪᱮ? ᱟᱨ ᱢᱟᱱᱮ ᱡᱟᱹᱯᱤᱫ ᱠᱷᱚᱱ ᱦᱚᱸᱢ ᱮᱵᱷᱮᱱᱚᱜ ᱜᱮᱭᱟ᱾ ᱛᱚ ᱱᱤᱨᱢᱚᱞᱟ ᱠᱤᱥᱠᱩᱣᱟᱜ ᱥᱟᱠᱟᱢ ᱚᱲᱮᱡ ᱪᱟᱹᱞᱩ ᱟᱠᱟᱱᱟ, ᱟᱨ ᱱᱚᱛᱮ ᱟᱞᱮ ᱢᱤᱰᱤᱭᱟ ᱵᱟᱞᱟ ᱠᱚᱣᱟᱜ, ᱮᱴᱟᱜ ᱢᱤᱰᱤᱭᱟ ᱠᱚᱣᱟᱜ ᱫᱚ ᱵᱟᱝᱟ, ᱤᱧ ᱠᱚᱢ ᱥᱮ ᱠᱚᱢ ᱤᱧᱟᱹᱜ ᱰᱮᱠᱮ ᱛᱤᱧ ᱚᱲᱮᱡ ᱮᱱᱟ, ᱯᱷᱟᱴᱟᱣ ᱮᱱᱟ᱾ ᱮᱱᱠᱷᱟᱱ ᱢᱟ ᱟᱸᱴ ᱜᱤᱧ ᱵᱩᱡᱷᱟᱹᱣ ᱠᱮᱜᱼᱟ᱾ ᱤᱧᱟᱹᱜ ᱰᱮᱠᱮ ᱫᱚ ᱩᱱᱟᱹᱜ ᱵᱟᱭ ᱯᱷᱟᱴᱟᱜ ᱫᱚ, ᱟᱫᱚ ᱱᱚᱣᱟ ᱨᱮᱱᱟᱜ ᱠᱚᱱᱰᱤᱥᱚᱱ ᱢᱮᱱᱟᱜᱼᱟ᱾ ᱢᱟᱱᱮ ᱱᱚᱝᱠᱟ ᱠᱟᱱᱟ ᱪᱮ, ᱱᱚᱣᱟ ᱫᱚ ᱰᱮᱠᱮ ᱫᱚ ᱛᱟᱵᱚ ᱟᱞᱟᱜᱽ ᱟᱞᱟᱜᱽ ᱴᱟᱭᱤᱢ ᱨᱮ ᱡᱚᱛᱚ ᱦᱚᱲᱟᱜ ᱯᱷᱟᱴᱟᱜᱼᱟ᱾ ᱛᱮᱦᱮᱧ ᱤᱧᱟᱹᱜ ᱰᱮᱠᱮ ᱯᱷᱟᱴᱟᱜ ᱠᱟᱱᱟ, ᱟᱨ ᱦᱩᱭ ᱫᱟᱲᱮᱭᱟᱜᱼᱟ ᱚᱠᱚᱭᱟᱜ ᱯᱷᱟᱴᱟᱜ ᱠᱟᱱᱟ ᱪᱮ ᱵᱟᱭ ᱯᱷᱟᱴᱟᱜ ᱠᱟᱱᱟ, ᱟᱨ ᱜᱟᱯᱟ ᱢᱮᱭᱟᱝ ᱟᱨᱦᱚᱸ ᱚᱠᱚᱭᱟᱜ ᱪᱚᱝ ᱯᱷᱟᱴᱟᱜᱼᱟ᱾ ᱤᱧᱟᱹᱜ ᱰᱮᱠᱮ ᱪᱮᱫᱟᱜ ᱯᱷᱟᱴᱟᱜ ᱠᱟᱱᱟ? ᱤᱧᱟᱹᱜ ᱰᱮᱠᱮ ᱯᱷᱟᱴᱟᱣ ᱨᱮᱱᱟᱜ ᱢᱤᱫᱴᱤᱡ ᱠᱚᱱᱰᱤᱥᱚᱱ ᱢᱮᱱᱟᱜᱼᱟ᱾ ᱦᱟᱱᱛᱮ ᱚᱲᱮᱡ ᱠᱮᱫᱼᱟ ᱠᱚ ᱥᱟᱠᱟᱢ, ᱟᱨ ᱱᱚᱛᱮ ᱤᱧ ᱦᱩᱱᱟᱹᱝ ᱱᱚᱣᱟ ᱜᱟᱱᱚᱜᱼᱟ, ᱢᱟᱱᱮ ᱤᱧ ᱥᱟᱞᱟᱜ ᱦᱩᱱᱟᱹᱝ ᱞᱚᱴᱚᱨ ᱯᱚᱴᱚᱨ ᱨᱮ ᱡᱩᱫᱤ ᱱᱤᱨᱢᱚᱞᱟ ᱠᱤᱥᱠᱩᱭ ᱯᱷᱟᱸᱥᱟᱣ ᱠᱚᱜᱼᱟ ᱟᱨ ᱟᱹᱞᱤᱧ ᱦᱩᱱᱟᱹᱝ ᱨᱚᱢᱚᱡᱽ ᱵᱟᱲᱟᱭᱟᱞᱤᱧ, ᱮᱱᱠᱷᱟᱱ ᱚᱱᱟ ᱰᱮᱠᱮ ᱛᱤᱧ ᱵᱟᱭ ᱯᱷᱟᱴᱟᱜᱼᱟ᱾ ᱪᱤᱠᱟᱹᱛᱮ ᱩᱱᱤ ᱤᱧ ᱵᱟᱹᱧ ᱯᱟᱲᱟᱜ ᱠᱟᱱᱟ ᱪᱮ, ᱤᱧ ᱦᱩᱱᱟᱹᱧ ᱧᱟᱢᱮᱭᱟ, ᱤᱧ ᱥᱟᱞᱟᱜ ᱦᱩᱱᱟᱹᱝ ᱢᱟᱱᱮ ᱟᱹᱞᱤᱧᱟᱜ ᱨᱚᱢᱚᱡᱽ ᱥᱟᱹᱜᱟᱹᱭ ᱛᱟᱦᱮᱱᱟ, ᱮᱱᱠᱷᱟᱱ ᱤᱧᱟᱹᱜ ᱰᱮᱠᱮ ᱦᱩᱱᱟᱹᱝ ᱵᱟᱭ ᱯᱷᱟᱴᱟᱜᱼᱟ᱾ ᱚᱱᱟ ᱤᱫᱤᱛᱮ ᱟᱡᱟᱜ ᱦᱟᱸᱰᱮ ᱦᱩᱱᱟᱹᱝ ᱵᱟᱯᱟᱠ ᱦᱟᱸᱰᱮ ᱠᱚ ᱵᱟᱹᱜᱤᱭ ᱢᱟ ᱟᱨ ᱤᱧ ᱥᱟᱞᱟᱜ ᱩᱱᱟᱹᱜ ᱞᱚᱴᱚᱨ ᱯᱚᱴᱚᱨ ᱨᱮ ᱛᱟᱦᱮᱱ ᱢᱟ, ᱮᱱᱠᱷᱟᱱ ᱫᱚ ᱰᱮᱠᱮ ᱫᱚ ᱟᱹᱰᱤ ᱡᱳᱨ ᱡᱤᱭᱟᱹᱲ ᱛᱟᱦᱮᱱᱟ᱾ ᱟᱨ ᱚᱱᱟ ᱠᱷᱟᱹᱛᱤᱨ ᱰᱮᱠᱮ ᱯᱷᱟᱴᱟᱜ ᱠᱟᱱᱟ, ᱢᱟᱱᱮ ᱦᱟᱸᱰᱮ ᱵᱷᱟᱜᱟᱜ ᱠᱟᱱᱟᱭ ᱟᱨ ᱮᱴᱟᱜ ᱨᱮᱱᱟᱜ ᱚᱠᱟ ᱨᱮᱪᱚ ᱥᱮᱴᱤᱝᱚᱜ ᱞᱟᱹᱜᱤᱫ᱾ ᱮᱱᱠᱷᱟᱱ ᱚᱱᱟ ᱪᱤᱠᱟᱹ ᱤᱧ ᱪᱤᱱᱛᱟᱹ ᱯᱟᱲᱟᱣᱤᱧ ᱠᱟᱱᱟ, ᱟᱡᱨᱮᱱ ᱜᱤᱫᱽᱨᱟᱹ ᱠᱚᱣᱟᱜ ᱪᱮᱫ ᱦᱩᱭᱩᱜᱼᱟ, ᱟᱡᱟᱜ ᱯᱚᱨᱤᱵᱟᱨ ᱪᱮᱫ ᱦᱩᱭᱩᱜᱼᱟ, ᱟᱡᱟᱜ ᱵᱷᱚᱵᱤᱥᱥᱚᱛ ᱪᱮᱫ ᱦᱩᱭᱩᱜᱼᱟ, ᱦᱮᱸ ᱪᱮ ᱵᱟᱝ? ᱡᱩᱫᱤ ᱩᱱᱤ ᱦᱩᱱᱟᱹᱝ ᱦᱟᱸᱰᱮ ᱵᱷᱟᱜᱟᱜ ᱢᱟᱭ ᱟᱨ ᱤᱧ ᱦᱩᱱᱟᱹᱝ ᱤᱧ ᱯᱟᱲᱟᱜᱼᱟ, ᱠᱷᱟᱱ ᱰᱮᱠᱮ ᱫᱚ ᱵᱟᱭ ᱯᱷᱟᱴᱟᱜᱼᱟ, ᱟᱹᱰᱤ ᱡᱳᱨ ᱡᱤᱭᱟᱹᱲᱤᱧ ᱵᱩᱡᱷᱟᱹᱣᱟ ᱦᱩᱱᱟᱹᱝ᱾ ᱴᱷᱤᱠ ᱜᱮᱭᱟ, ᱚᱱᱠᱟ ᱜᱤᱧ ᱢᱮᱱᱟ, ᱡᱟᱦᱟᱸᱭ ᱡᱟᱦᱟᱸᱭ ᱠᱚ ᱛᱟᱵᱚ ᱵᱟᱯᱟᱜᱚᱜ ᱥᱟᱱᱟᱭᱮᱫ ᱯᱮ, ᱥᱚᱸᱜᱮ ᱥᱚᱸᱜᱮ ᱚᱲᱮᱡ ᱯᱮ ᱛᱟᱯᱮ᱾ ᱡᱟᱦᱟᱸ ᱛᱤᱱᱟᱹᱜ ᱚᱲᱮᱡᱚᱜ ᱠᱟᱱᱟ, ᱪᱤᱨᱟᱹᱜ ᱠᱟᱱᱟ, ᱚᱲᱮᱡ ᱤᱫᱤ ᱯᱮ᱾ ᱪᱤᱠᱟᱹᱛᱮ ᱴᱟᱭᱤᱢ ᱟᱞᱚ ᱯᱮ ᱣᱮᱥᱴᱟ, ᱢᱟᱱᱮ ᱢᱤᱫᱴᱤᱡ ᱭᱚᱝ ᱴᱟᱭᱤᱢ ᱡᱚᱛᱚ ᱫᱤᱱ ᱵᱟᱭ ᱛᱟᱦᱮᱱᱟ᱾ ज़िंदगी ना मिलेगी दोबारा, अभी फटा लो, अभी फाड़ लो, चीर लो, ᱦᱮᱸ ᱪᱮ? ᱪᱟᱱᱥ ᱛᱟᱦᱮᱱ ᱡᱚᱦᱚᱜ ᱜᱮ ᱰᱟᱱᱥ ᱯᱮ, ᱦᱮᱸ ᱪᱮ? ᱟᱨ ᱱᱤᱛᱚᱜ ᱵᱚᱭᱚᱥ ᱠᱚ ᱪᱟᱵᱟ ᱞᱮᱱᱠᱷᱟᱱ ᱟᱞᱮ ᱞᱮᱠᱟ, ᱮᱱᱠᱷᱟᱱ ᱫᱚ ᱢᱟᱱᱮ ᱰᱟᱱᱥ ᱢᱟ ᱵᱟᱢ ᱫᱟᱲᱮᱭᱟᱜᱼᱟ ᱪᱮ, ᱮᱱᱠᱷᱟᱱ ᱰᱮᱠᱮ ᱜᱮᱛᱟᱢ ᱯᱷᱟᱴᱟᱜᱼᱟ᱾ ᱟᱫᱚᱧ ᱢᱮᱱᱟ, ᱡᱟᱦᱟᱸ ᱜᱮ ᱡᱟᱦᱟᱸᱭᱟᱜ ᱪᱮᱫ ᱠᱚ ᱚᱲᱮᱡᱚᱜ ᱠᱟᱱᱟ, ᱥᱟᱠᱟᱢ ᱠᱚ ᱚᱲᱮᱡᱚᱜ ᱠᱟᱱᱟ, ᱟᱨ ᱵᱟᱝ ᱛᱟᱭ ᱪᱮᱫ ᱠᱚ ᱞᱩᱜᱽᱲᱤ ᱞᱟᱯᱚ ᱠᱚᱦᱚᱸ ᱚᱲᱮᱡᱚᱜ ᱠᱷᱟᱱ, ᱚᱱᱟ ᱫᱚ ᱚᱲᱮᱡ ᱦᱚᱪᱚᱣᱟᱱ᱾ ᱢᱟᱱᱮ ᱪᱤᱠᱟᱹᱛᱮ ᱱᱚᱣᱟ ᱫᱷᱟᱹᱨᱛᱤ ᱨᱮ ᱟᱵᱚ ᱫᱚ ᱪᱮᱫ ᱪᱤᱠᱟᱹᱭᱮᱱᱟ ᱪᱮ, ᱵᱚᱰᱤ ᱛᱟᱵᱚ ᱛᱤᱱ ᱡᱚᱦᱚᱜ ᱦᱚᱴ ᱜᱮ ᱛᱟᱦᱮᱱᱟ, ᱦᱤᱴ ᱜᱮ ᱛᱟᱦᱮᱱᱟ, ᱜᱚᱨᱚᱢ ᱜᱮ ᱛᱟᱦᱮᱱᱟ, ᱩᱱ ᱡᱚᱦᱚᱜ ᱪᱮᱫ ᱪᱤᱠᱟᱹᱜᱼᱟ, ᱟᱵᱚ ᱫᱷᱟᱣᱱᱟ ᱫᱷᱟᱹᱣᱱᱤ ᱵᱚᱱ ᱧᱟᱯᱟᱢ ᱢᱟᱲᱟᱝᱚᱜ ᱠᱟᱱᱟ ᱪᱮ, ᱵᱟᱯᱞᱟ ᱢᱟᱲᱟᱝᱚᱜ ᱠᱟᱱᱟ ᱵᱚ᱾ ᱛᱟᱭᱱᱚᱢ ᱟᱹᱰᱤ ᱫᱤᱱᱮᱢ ᱛᱟᱦᱮᱸ ᱞᱮᱱᱠᱷᱟᱱ ᱟᱡ ᱥᱟᱞᱟᱜ, ᱮᱱᱠᱷᱟᱱ ᱟᱡᱟᱜ ᱜᱟᱹᱥᱤᱡ ᱵᱷᱮᱜᱟᱨ ᱜᱮ ᱥᱚᱣᱟ, ᱱᱩᱭᱟᱜ ᱜᱟᱹᱥᱤᱡ ᱵᱷᱮᱜᱟᱨ ᱜᱮ ᱥᱚᱣᱟ᱾ ᱚᱱᱟ ᱢᱟ ᱢᱟᱲᱟᱝ ᱨᱮᱢᱟ ᱵᱟᱹᱠᱤᱱ ᱜᱟᱹᱥᱤᱡ ᱠᱮᱜᱼᱟ ᱩᱱᱟᱹᱜ ᱫᱷᱟᱣ ᱢᱟ᱾ ᱮᱱᱠᱷᱟᱱ ᱧᱟᱯᱟᱢ ᱠᱟᱛᱮᱫ ᱠᱤᱱ ᱛᱟᱦᱮᱸ ᱵᱟᱲᱟ ᱞᱮᱱᱠᱷᱟᱱ ᱚᱱᱟ ᱜᱟᱹᱥᱤᱡ ᱛᱟᱹᱠᱤᱱ ᱫᱤᱱ ᱫᱤᱱ ᱛᱮᱠᱤᱱ ᱴᱷᱤᱠᱟᱹᱭᱟ, ᱟᱹᱰᱤ ᱯᱚᱪᱟᱭ ᱜᱟᱹᱥᱤᱡᱮᱜᱼᱟ ᱱᱩᱭ ᱫᱚ, ᱟᱨ ᱦᱟᱹᱱᱤ ᱦᱚᱸ ᱟᱹᱰᱤ ᱯᱚᱪᱟᱭ ᱜᱟᱹᱥᱤᱡᱮᱜᱼᱟ᱾ ᱮᱱᱠᱷᱟᱱ ᱩᱱᱠᱤᱱ ᱫᱚ ᱟᱵᱚ ᱵᱚ ᱢᱮᱱᱮᱜᱼᱟ, ᱡᱩᱫᱤ ᱠᱤᱱ ᱵᱟᱯᱟᱜ ᱩᱛᱟᱹᱨᱚᱜᱼᱟ, ᱮᱱᱠᱷᱟᱱ ᱞᱮᱴᱠᱟ ᱛᱟᱠᱚ ᱛᱟᱹᱠᱤᱱ ᱠᱚ ᱴᱩᱣᱟᱹᱨᱚᱜᱼᱟ᱾ ᱩᱱᱠᱩ ᱫᱚᱠᱚ ᱴᱩᱣᱟᱹᱨ ᱴᱷᱤᱠ ᱟᱠᱟᱱᱟ ᱥᱮᱫᱟᱭ ᱠᱷᱚᱱ ᱜᱮ᱾ ᱪᱤᱠᱟᱹᱛᱮ ᱠᱚᱲᱟ ᱦᱚᱸ ᱦᱟᱺᱰᱤ ᱯᱟᱹᱣᱨᱟᱹ ᱧᱩ ᱨᱮ ᱛᱚᱦᱮᱞ ᱵᱚᱦᱮᱞ ᱠᱟᱱᱟ, ᱱᱩᱭ ᱦᱚᱸ ᱥᱮᱨᱮᱧ ᱨᱮ ᱫᱷᱮᱭᱟᱱ ᱢᱮᱱᱟᱭᱟ ᱪᱮ᱾ ᱮᱱᱠᱷᱟᱱ ᱩᱱᱠᱩ ᱜᱤᱫᱽᱨᱟᱹ ᱫᱚ ᱚᱠᱚᱭ ᱧᱮᱞ ᱠᱚᱣᱟ? ᱩᱱᱠᱩ ᱜᱤᱫᱽᱨᱟᱹ ᱫᱚ ᱥᱮ ᱦᱟᱲᱟᱢ ᱦᱚᱲ ᱵᱩᱰᱷᱤ ᱮᱨᱟ ᱜᱮᱠᱚ ᱧᱮᱞᱮᱫ ᱠᱤᱱᱟ, ᱟᱭᱳ ᱵᱟᱵᱟ ᱠᱚᱜᱮ, ᱚᱱᱟ ᱜᱚᱲᱚᱢ ᱦᱟᱲᱟᱢ, ᱜᱚᱲᱚᱢ ᱦᱟᱲᱟᱢ, ᱜᱚᱲᱚᱢ ᱵᱩᱰᱷᱤ ᱠᱚᱜᱮ ᱠᱚ ᱧᱮᱞᱮᱫ ᱠᱤᱱᱟ᱾ ᱩᱱᱠᱩ ᱜᱤᱫᱽᱨᱟᱹ ᱫᱚ ᱱᱩᱠᱤᱱ ᱠᱚ ᱴᱩᱣᱟᱹᱨ ᱴᱷᱤᱠ ᱠᱟᱱᱟ ᱠᱤᱱ, ᱚᱱᱟ ᱪᱤᱱᱛᱟᱹ ᱨᱮᱱᱟᱜ ᱠᱳᱭ ᱫᱚᱨᱠᱟᱨ ᱵᱟᱹᱱᱩᱜᱼᱟ᱾ ᱩᱱᱠᱤᱱ ᱵᱟᱠᱷᱨᱟ ᱱᱩᱠᱤᱱᱟᱜ ᱴᱟᱭᱤᱢ ᱚᱠᱚᱭᱟᱜ ᱦᱚᱸ ᱵᱟᱹᱱᱩᱜᱼᱟ, ᱩᱱᱤ ᱥᱮᱨᱮᱧᱤᱡᱟᱜ ᱦᱚᱸ ᱵᱟᱹᱱᱩᱜᱼᱟ, ᱟᱨ ᱩᱱᱤ ᱡᱟᱱᱟᱢᱮᱫ ᱠᱚᱣᱟᱭ ᱡᱟᱦᱟᱸᱭ, ᱡᱟᱱᱟᱢ ᱦᱚᱪᱚᱭᱮᱫ ᱠᱚᱣᱟᱭ, ᱩᱱᱤᱭᱟᱜ ᱦᱚᱸ ᱛᱟᱭ ᱥᱚᱢᱚᱭ ᱫᱚ ᱵᱟᱹᱱᱩᱜ ᱟᱱᱟᱝ᱾ ᱱᱩᱠᱤᱱ ᱫᱚᱠᱤᱱ ᱵᱟᱯᱟᱜ ᱠᱷᱤᱨᱟᱜ ᱢᱟ, ᱪᱤᱠᱟᱹᱛᱮ ᱱᱚᱣᱟ ᱵᱟᱠᱚ ᱵᱟᱯᱟᱜ ᱞᱮᱱᱠᱷᱟᱱ ᱟᱹᱰᱤ ᱰᱷᱮᱨ ᱚᱥᱩᱵᱤᱫᱷᱟ ᱦᱩᱭᱩᱜᱼᱟ᱾ ᱪᱤᱠᱟᱹᱛᱮ ᱟᱵᱚ ᱥᱟᱱᱛᱟᱲ ᱨᱤᱧ ᱧᱮᱞ ᱟᱠᱟᱫ, ᱥᱮᱠᱥᱩᱣᱟᱞ ᱱᱤᱰ ᱛᱟᱵᱚ ᱟᱹᱰᱤ ᱰᱷᱮᱨ ᱜᱮᱭᱟ᱾ ᱢᱟᱱᱮ ᱡᱟᱦᱟᱱᱟᱜ ᱫᱚ ᱡᱟᱦᱟᱸ ᱞᱮᱠᱟ, ᱵᱤᱱᱟᱹ ᱥᱮᱠᱥ ᱛᱮ ᱢᱤᱫᱴᱤᱡ ᱭᱚᱝ ᱦᱚᱲ ᱪᱮᱫ ᱞᱮᱠᱟᱨᱮ ᱛᱟᱦᱮᱱᱟᱭ? ᱠᱩᱲᱤᱭᱮᱱ ᱠᱚᱲᱟᱭᱮᱱ, ᱥᱮᱠᱥ ᱟᱹᱰᱤ ᱡᱚᱨᱩᱨᱤ ᱜᱮᱭᱟ, ᱴᱷᱤᱠ ᱴᱟᱭᱤᱢ ᱨᱮ ᱥᱮᱠᱥ ᱫᱚᱨᱠᱟᱨ, ᱢᱤᱫ ᱫᱤᱱ ᱨᱮ ᱵᱟᱨ ᱯᱮ ᱫᱷᱟᱣ ᱥᱮᱠᱥ ᱫᱚᱨᱠᱟᱨ᱾ ᱡᱩᱫᱤ ᱱᱩᱠᱤᱱ ᱟᱹᱠᱤᱱ ᱢᱤᱫ ᱴᱷᱮᱱ ᱠᱤᱱ ᱛᱟᱦᱮᱱᱟ, ᱮᱱᱠᱷᱟᱱ ᱜᱤᱫᱽᱨᱟᱹ ᱠᱚᱣᱟᱜ ᱡᱤᱱᱫᱮᱜᱤ ᱢᱟ ᱵᱮᱨᱵᱟᱫᱚᱜ ᱜᱮᱭᱟ, ᱛᱟᱨᱯᱚᱨᱮ ᱟᱹᱠᱤᱱᱟᱜ ᱥᱮᱠᱥ ᱦᱚᱸ ᱵᱟᱭ ᱢᱮᱱᱴᱮᱱᱚᱜᱼᱟ᱾ ᱪᱮ ᱪᱤᱠᱟᱹᱛᱮ ᱟᱡ ᱵᱟᱵᱟ ᱟᱞᱟᱜᱽ ᱟᱞᱟᱜᱽ ᱠᱤᱱ ᱛᱟᱦᱮᱱ ᱠᱟᱱᱟ᱾ ᱪᱮ ᱮᱱᱠᱷᱟᱱ ᱱᱚᱣᱟ ᱥᱮᱠᱥᱩᱣᱟᱞ ᱱᱤᱰ ᱵᱟᱠᱷᱨᱟ ᱱᱚᱝᱠᱟ ᱧᱮᱞ ᱟᱠᱟᱱᱟ, ᱡᱟᱦᱟᱸᱭ ᱠᱚ ᱥᱣᱟᱢᱤ ᱥᱛᱨᱤ ᱵᱟᱠᱚ ᱯᱚᱴᱟᱣᱟ ᱪᱮ, ᱮᱱᱠᱷᱟᱱ ᱠᱩᱲᱤ ᱦᱚᱸ ᱮᱴᱟᱜ ᱨᱮ ᱵᱟᱫᱽᱫᱷᱚ ᱛᱮ ᱡᱟᱶᱟᱭᱚᱜ ᱯᱟᱲᱟᱣᱟᱭᱟ, ᱵᱟᱝᱠᱷᱟᱱ ᱟᱡ ᱨᱤᱞᱮᱥᱚᱱ ᱫᱚᱦᱚ ᱯᱟᱲᱟᱣᱟᱭᱟ, ᱟᱨ ᱠᱚᱲᱟ ᱦᱚᱸ ᱵᱟᱫᱽᱫᱷᱚ ᱛᱮ ᱮᱴᱟᱜ ᱨᱮ ᱨᱤᱞᱮᱥᱚᱱ ᱫᱚᱦᱚ ᱯᱟᱲᱟᱣᱟᱭᱟ᱾ ᱠᱚᱲᱟ ᱦᱚᱸᱭ ᱵᱩᱞᱩᱜᱼᱟ, ᱮᱴᱟᱜ ᱠᱚᱭ ᱧᱟᱢ ᱠᱚᱣᱟ, ᱠᱩᱲᱤ ᱦᱚᱸᱭ ᱵᱩᱞᱩᱜᱼᱟ, ᱮᱴᱟᱜ ᱠᱚ ᱧᱟᱢ ᱠᱚᱣᱟ᱾ ᱟᱪᱪᱷᱟ, ᱠᱩᱲᱤ ᱱᱤᱛᱚᱜ ᱡᱟᱶᱟᱭ ᱵᱟᱹᱦᱩ ᱠᱩᱲᱤ ᱠᱟᱱᱟᱭ, ᱡᱩᱫᱤ ᱰᱟᱺᱜᱩᱣᱟᱹ ᱠᱚᱲᱟ ᱥᱟᱞᱟᱜ ᱮ ᱯᱷᱟᱸᱥᱟᱜᱼᱟ ᱜᱟᱯᱟ ᱢᱮᱭᱟᱝ, ᱮᱱᱠᱷᱟᱱ ᱰᱟᱺᱜᱩᱣᱟᱹ ᱠᱚᱲᱟ ᱚᱲᱟᱜ ᱨᱮᱱ ᱦᱚᱲ ᱠᱚ ᱨᱟᱹᱜᱤᱭᱟᱭᱟ, ᱠᱚᱲᱟ ᱛᱟᱠᱚ ᱱᱮᱭᱟᱣ ᱦᱩᱭᱩᱜᱼᱟ ᱚᱸᱰᱮ᱾ ᱡᱩᱫᱤ ᱡᱟᱶᱟᱭ ᱟᱠᱟᱱ ᱵᱟᱹᱦᱩᱣᱟᱱ ᱠᱚᱲᱟ ᱩᱱᱠᱩ ᱥᱟᱞᱟᱜ ᱡᱩᱫᱤ ᱟᱡ ᱟᱨᱦᱚᱸ ᱥᱟᱹᱜᱟᱹᱭ ᱡᱚᱲᱟᱣᱟ, ᱮᱱᱠᱷᱟᱱ ᱩᱱᱤ ᱵᱟᱹᱦᱩᱣᱟᱱ ᱠᱚᱲᱟ ᱟᱡᱟᱜ ᱯᱚᱨᱤᱵᱟᱨ ᱨᱮ ᱫᱤᱱ ᱠᱚ ᱴᱮᱱᱥᱚᱱᱚᱜᱼᱟ᱾ ᱢᱟᱱᱮ ᱡᱟᱦᱟᱸᱭ ᱵᱟᱹᱦᱩᱣᱟᱱ ᱠᱚᱲᱟ ᱥᱟᱞᱟᱜ ᱡᱩᱫᱤ ᱱᱩᱭ ᱢᱟᱹᱭ ᱱᱤᱨᱢᱚᱞᱟᱭ ᱡᱟᱶᱟᱭᱚᱜᱼᱟ, ᱠᱷᱟᱱ ᱚᱸᱰᱮ ᱛᱟᱯᱟᱢ ᱮᱦᱚᱵᱚᱜᱼᱟ, ᱩᱱᱤ ᱟᱡ ᱵᱟᱹᱦᱩ ᱥᱟᱱᱛᱤ ᱵᱟᱭ ᱵᱩᱡᱷᱟᱹᱣᱟ, ᱚᱸᱰᱮ ᱜᱤᱫᱽᱨᱟᱹ ᱠᱚ ᱪᱷᱤᱛᱤ ᱵᱤᱛᱤᱜᱼᱟ, ᱩᱱᱤᱭᱟᱜ ᱯᱚᱨᱤᱵᱟᱨ ᱨᱮ ᱫᱩᱱᱤᱭᱟᱹ ᱯᱨᱚᱵᱞᱮᱢ ᱦᱩᱭᱩᱜᱼᱟ, ᱦᱮᱸ ᱪᱮ? ᱯᱩᱞᱤᱥ ᱠᱟᱸᱰ ᱞᱟᱴᱷᱤ ᱪᱟᱨᱡᱽ ᱚᱱᱟ ᱦᱩᱭ ᱟᱠᱟᱱ ᱛᱟᱦᱮᱱᱟ᱾ ᱠᱩᱲᱤ ᱮᱴᱟᱜ ᱵᱟᱹᱦᱩᱣᱟᱱ ᱠᱚᱲᱟ ᱴᱷᱮᱱ ᱪᱟᱞᱟᱜ ᱠᱟᱱᱟ, ᱰᱟᱺᱜᱩᱣᱟᱹ ᱠᱚᱲᱟ ᱴᱷᱮᱱ ᱢᱟ, ᱢᱟᱱᱮ ᱰᱟᱺᱜᱩᱣᱟᱹ ᱠᱚᱲᱟ ᱡᱩᱫᱤ ᱤᱭᱟᱹᱭᱟᱭ, ᱮᱱᱠᱷᱟᱱ ᱤᱫᱤᱭᱮᱭᱟ, ᱮᱱᱠᱷᱟᱱ ᱰᱟᱺᱜᱩᱣᱟᱹ ᱠᱚᱲᱟ ᱟᱡ ᱵᱟᱵᱟ ᱠᱚ ᱢᱮᱱᱟ, "ᱩᱱᱟᱹᱜ ᱞᱮ ᱚᱞ ᱯᱟᱲᱦᱟᱣ ᱟᱠᱟᱫᱮᱭᱟ, ᱥᱟᱞᱟ ᱱᱩᱭ ᱪᱷᱟᱹᱰᱩᱭ ᱴᱷᱮᱱ ᱠᱷᱟᱸᱡᱚᱜ ᱵᱟᱠᱷᱨᱟ᱾" ᱛᱚ ᱩᱱᱤ ᱚᱱᱠᱟ ᱦᱩᱭᱩᱜᱼᱟ ᱛᱟᱭ᱾ ᱟᱨ ᱠᱚᱲᱟ ᱦᱚᱸ ᱡᱩᱫᱤ ᱢᱟᱱᱮ ᱵᱟᱹᱠᱤᱱ ᱡᱟᱶᱟᱭ, ᱵᱟᱹᱠᱤᱱ ᱧᱟᱯᱟᱢ, ᱢᱟᱱᱮ ᱵᱟᱹᱠᱤᱱ ᱵᱟᱯᱟᱜ ᱩᱛᱟᱹᱨᱚᱜ ᱨᱮᱦᱚᱸ, ᱪᱮᱫ ᱪᱤᱠᱟᱹᱭᱮᱱᱟ, ᱱᱩᱭ ᱦᱚᱸ ᱮᱴᱟᱜ ᱥᱮᱫ ᱮ ᱪᱟᱹᱞᱩᱭᱟ, ᱦᱟᱹᱱᱤ ᱦᱚᱸ, ᱠᱚᱲᱟ ᱦᱚᱸ ᱮᱴᱟᱜ ᱥᱮᱫ ᱮ ᱪᱟᱹᱞᱩᱭᱟ᱾ ᱢᱤᱫ ᱴᱷᱮᱱ ᱠᱤᱱ ᱛᱟᱦᱮᱱ ᱨᱮᱦᱚᱸ ᱡᱮ ᱡᱟᱦᱟᱨ ᱡᱟᱦᱟᱱᱟᱜ ᱜᱮ ᱪᱟᱹᱞᱩ ᱯᱟᱲᱟᱣ ᱟᱹᱠᱤᱱᱟ, ᱤᱧᱡᱤᱱ ᱵᱟᱝᱠᱷᱟᱱ ᱠᱷᱟᱨᱟᱯᱚᱜᱼᱟ᱾ ᱠᱩᱲᱤ ᱦᱚᱸ ᱵᱟᱹᱦᱩᱣᱟᱱ ᱠᱚᱲᱟ ᱵᱟᱝᱠᱷᱟᱱ ᱰᱟᱺᱜᱩᱣᱟᱹ ᱠᱚᱲᱟᱭ ᱧᱟᱢ ᱠᱚᱣᱟ, ᱟᱨ ᱠᱚᱲᱟ ᱦᱚᱸ ᱚᱠᱚᱭ ᱨᱟᱺᱰᱤ ᱢᱟᱹᱡᱩ ᱪᱮ ᱚᱠᱚᱭ ᱵᱟᱹᱦᱩᱣᱟᱱ ᱠᱩᱲᱤ ᱪᱮ ᱰᱟᱺᱜᱩᱣᱟᱹ ᱠᱩᱲᱤ ᱧᱟᱢ ᱠᱚᱣᱟ᱾ ᱮᱱᱠᱷᱟᱱ ᱠᱚᱲᱟ ᱠᱩᱲᱤ ᱧᱟᱢ ᱠᱚᱣᱟ ᱟᱨᱦᱚᱸ ᱮᱠᱥᱴᱨᱟ᱾ ᱮᱱᱠᱷᱟᱱ ᱩᱱᱠᱩ ᱚᱲᱟᱜ ᱨᱮᱦᱚᱸ ᱯᱨᱚᱵᱞᱮᱢ ᱦᱩᱭᱩᱜᱼᱟ, ᱠᱚ ᱢᱮᱱᱟ, "ᱥᱟᱞᱟ ᱵᱟᱹᱦᱩᱣᱟᱱ ᱠᱚᱲᱟ ᱴᱷᱮᱱ ᱡᱟᱶᱟᱭᱚᱜ ᱠᱟᱱᱟ, ᱪᱷᱩᱴᱠᱤᱜ ᱠᱟᱱᱟᱭ, ᱮᱢᱟᱱᱚᱜ ᱠᱟᱱᱟᱭ", ᱦᱮᱸ ᱥᱮ, ᱯᱨᱚᱵᱞᱮᱢ ᱠᱨᱤᱭᱮᱴᱚᱜᱼᱟ᱾ ᱩᱱᱠᱩ ᱠᱚᱲᱟ ᱡᱟᱦᱟᱸᱭ ᱠᱩᱲᱤ ᱧᱟᱢᱮᱭᱟᱭ ᱱᱟᱦᱟᱜ, ᱵᱟᱝᱠᱷᱟᱱ ᱵᱟᱹᱠᱤᱱ ᱵᱟᱯᱟᱜ ᱠᱚᱜ ᱨᱮᱦᱚᱸ, ᱱᱚᱣᱟ ᱫᱚ ᱪᱟᱹᱞᱩ ᱟᱠᱟᱱ ᱜᱮᱭᱟ, ᱠᱚᱱᱮᱠᱥᱚᱱ ᱦᱩᱭ ᱪᱟᱵᱟ ᱟᱠᱟᱱᱟ ᱯᱟᱞᱛᱚ᱾ ᱱᱚᱝᱠᱟ ᱦᱩᱭᱩᱜᱼᱟ, ᱥᱮᱠᱥᱩᱣᱟᱞ ᱱᱤᱰ, ᱩᱱᱟᱹᱜ ᱥᱮᱠᱥᱩᱣᱟᱞ ᱰᱤᱡᱟᱭᱟᱨ ᱡᱟᱦᱟᱸ ᱠᱚ ᱢᱮᱛᱟᱜᱼᱟ, ᱚᱱᱟ ᱫᱚ ᱟᱹᱰᱤ ᱥᱴᱨᱚᱝ ᱰᱤᱡᱟᱭᱟᱨ ᱠᱟᱱᱟ᱾ ᱟᱵᱚ ᱥᱟᱱᱛᱟᱲ ᱨᱮᱫᱚ ᱵᱟᱵᱚ ᱥᱮᱠᱥ ᱞᱮᱠᱷᱟᱱ ᱵᱟᱵᱚ ᱛᱟᱦᱮᱸ ᱫᱟᱲᱮᱭᱟᱜᱼᱟ᱾ ᱪᱤᱠᱟᱹᱛᱮ ᱱᱚᱣᱟ ᱥᱮᱨᱮᱧ ᱧᱮᱞᱚᱜ ᱠᱟᱱᱟ, ᱱᱚᱣᱟ ᱯᱟᱛᱟ ᱠᱚ ᱦᱩᱭᱩᱜ ᱠᱟᱱᱟ, ᱡᱤᱞ ᱡᱚᱢ ᱠᱚ ᱦᱩᱭᱩᱜ ᱠᱟᱱᱟ, ᱱᱚᱣᱟ ᱟᱥᱱᱟ ᱯᱟᱛᱟ ᱠᱚᱨᱮ ᱚᱠᱟ ᱞᱮᱠᱟ ᱠᱚ ᱥᱮᱠᱥ ᱵᱟᱠᱷᱨᱟ ᱠᱚ ᱠᱟᱵᱟ ᱠᱩᱵᱩ ᱵᱟᱲᱟᱭ ᱠᱟᱱᱟ, ᱧᱮᱞᱚᱜ ᱠᱟᱱᱟ᱾ ᱛᱚ ᱥᱮᱠᱥᱩᱣᱟᱞ ᱛᱤᱱᱟᱹᱜ ᱫᱚᱨᱠᱟᱨ ᱜᱮᱭᱟ, ᱚᱱᱟ ᱵᱟᱭ ᱯᱷᱩᱞᱯᱷᱤᱞᱚᱜᱼᱟ, ᱢᱟᱱᱮ ᱱᱩᱠᱤᱱ ᱢᱤᱫ ᱴᱷᱮᱱ ᱠᱤᱱ ᱛᱟᱦᱮᱱ ᱨᱮᱦᱚᱸ ᱱᱩᱭ ᱦᱚᱸᱭ ᱟᱹᱛᱤᱧᱟ, ᱦᱟᱹᱱᱤ ᱦᱚᱸᱭ ᱟᱹᱛᱤᱧᱟ᱾ ᱟᱫᱚ ᱡᱟᱦᱟᱸ ᱠᱚᱨᱮ ᱠᱤᱱ ᱟᱹᱛᱤᱧᱟ, ᱚᱱᱟ ᱡᱟᱭᱜᱟ ᱠᱚᱨᱮ ᱠᱤᱱ ᱤᱡ ᱦᱚᱴᱚ ᱠᱟᱜᱼᱟ᱾ ᱠᱩᱲᱤ ᱡᱩᱫᱤ ᱮᱴᱟᱜ ᱯᱚᱨᱤᱵᱟᱨ ᱨᱮ ᱮᱴᱟᱜ ᱜᱤᱡ ᱦᱟᱡᱵᱮᱱᱰ ᱥᱟᱞᱟᱜ ᱮ ᱞᱤᱝᱠ ᱮ ᱫᱚᱦᱚᱭᱟ, ᱮᱱᱠᱷᱟᱱ ᱩᱱᱠᱩ ᱯᱚᱨᱤᱵᱟᱨ ᱨᱮ ᱛᱟᱯᱟᱢ ᱦᱚᱪᱚ ᱠᱚᱣᱟᱭ, ᱦᱮᱸ ᱪᱮ? ᱟᱨ ᱵᱟᱝᱠᱷᱟᱱ ᱰᱟᱺᱜᱩᱣᱟᱹ ᱠᱚᱲᱟ ᱥᱟᱞᱟᱜ ᱮ ᱫᱚᱦᱚᱭ ᱨᱮᱦᱚᱸ ᱩᱱᱠᱩ ᱛᱟᱯᱟᱢ ᱦᱚᱪᱚ ᱠᱚᱣᱟ᱾ ᱟᱨ ᱠᱚᱲᱟ ᱦᱚᱸ ᱡᱩᱫᱤ ᱮᱴᱟᱜ ᱵᱟᱹᱦᱩ ᱠᱩᱲᱤ ᱪᱮ ᱮᱴᱟᱜ ᱰᱟᱺᱜᱩᱣᱟᱹ ᱠᱩᱲᱤ ᱥᱟᱞᱟᱜ ᱞᱤᱝᱠ ᱮ ᱫᱚᱦᱚᱭᱟ, ᱚᱸᱰᱮ ᱦᱚᱸ ᱠᱚ ᱛᱟᱯᱟᱢᱚᱜᱼᱟ᱾ ᱫᱮᱴ ᱢᱤᱱᱥ ᱱᱩᱠᱤᱱ ᱫᱚᱠᱤᱱ ᱵᱟᱯᱟᱠ ᱪᱷᱤᱸᱰᱟᱹᱜ ᱠᱷᱟᱱ ᱡᱟᱦᱟᱸ ᱨᱮᱜᱮ ᱠᱤᱱ ᱡᱟᱶᱟᱭ ᱚᱸᱰᱮ ᱪᱷᱤᱸᱰᱟᱹᱜᱼᱟ ᱪᱮ᱾ ᱟᱨ ᱱᱚᱣᱟ ᱫᱚ ᱟᱵᱚ ᱥᱚᱢᱟᱡᱽ ᱥᱩᱥᱟᱹᱨᱤᱭᱟᱹ ᱡᱟᱦᱟᱸ ᱛᱤᱱᱟᱹᱜ ᱜᱮ ᱛᱟᱵᱚ ᱢᱮᱱᱟᱜ ᱯᱮᱭᱟ, ᱱᱚᱜᱼᱚ ᱱᱚᱝᱠᱟ ᱦᱟᱱᱮ ᱪᱷᱚᱠ ᱨᱮ ᱡᱟᱦᱟᱸ ᱞᱮᱠᱟ ᱵᱚ ᱢᱮᱱᱟ, ᱮᱠᱛᱟ ᱛᱟᱵᱚ ᱡᱩᱢᱤᱫ, ᱡᱩᱢᱤᱫ ᱫᱚ ᱱᱚᱜᱼᱚ ᱱᱚᱣᱟ ᱵᱟᱠᱷᱨᱟ ᱵᱚ ᱡᱩᱢᱤᱫᱚᱜ ᱠᱟᱱᱟ, ᱛᱟᱠᱤ ᱡᱟᱦᱟᱸ ᱨᱮᱜᱮ ᱵᱚ ᱮᱰᱡᱟᱥᱴᱚᱜ ᱢᱟ ᱪᱮ᱾ ᱚᱱᱠᱟ ᱤᱧ ᱫᱚ ᱦᱟᱸᱜ ᱵᱟᱹᱧ ᱵᱟᱲᱟᱭᱟ, ᱵᱚᱠᱟ ᱠᱚ ᱞᱮᱠᱟᱧ ᱨᱚᱲᱟ ᱚᱠᱟ ᱠᱷᱚᱡ᱾ ᱛᱟᱨ ᱢᱟᱱᱮ ᱱᱩᱭ ᱦᱟᱸᱰᱮ ᱮᱴᱟᱜ ᱨᱮ ᱡᱟᱦᱟᱸ ᱨᱮᱜᱮ ᱦᱚᱲᱮᱫᱚᱜ ᱢᱟᱭ, ᱠᱚᱲᱟ ᱦᱚᱸ ᱟᱨ ᱠᱩᱲᱤ ᱦᱚᱸ ᱮᱴᱟᱜ ᱨᱮ ᱦᱚᱲᱮᱫᱚᱜ ᱢᱟᱭ᱾ ᱚᱱᱟ ᱪᱤᱠᱟᱹ ᱦᱟᱱᱟ ᱨᱟᱭᱨᱚᱝᱯᱩᱨ ᱪᱷᱚᱠ ᱠᱚᱨᱮ ᱫᱚᱵᱚ ᱫᱩᱲᱩᱵ ᱟᱹᱪᱩᱨᱚᱜ ᱠᱟᱱᱟ᱾ ᱦᱮᱸ ᱥᱮ, ᱱᱚᱜᱼᱚ ᱱᱚᱣᱟ ᱠᱟᱱᱟ ᱟᱵᱚᱣᱟᱜ ᱥᱚᱢᱟᱡᱽ᱾ ᱟᱫᱚ ᱱᱩᱠᱤᱱ ᱫᱚᱠᱤᱱ ᱟᱞᱟᱜᱽ ᱪᱷᱤᱸᱰᱟᱹᱜ ᱢᱟ, ᱟᱞᱟᱜᱽ ᱞᱮᱱᱠᱷᱟᱱ ᱠᱚᱢ ᱥᱮ ᱠᱚᱢ ᱮᱴᱟᱜ ᱠᱚᱨᱮ ᱦᱚᱸ ᱪᱟᱱᱥ ᱠᱚ ᱧᱟᱢᱟ᱾ ᱡᱟᱵ ᱪᱟᱱᱥ ᱢᱤᱞᱮᱜᱟ ᱛᱟᱵ ᱱᱟ ᱰᱟᱱᱥ ᱠᱟᱨᱮᱜᱟ᱾ ᱴᱷᱤᱠ ᱜᱮᱭᱟ, ᱥᱟᱱᱟᱢ ᱠᱚ ᱡᱚᱦᱟᱨ, ᱛᱮᱦᱮᱧᱟᱜ ᱯᱨᱳᱜᱨᱟᱢ ᱤᱱᱟᱹᱜ ᱜᱮ᱾